ᱢᱟ ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱮᱫ ᱪᱷᱳᱴᱩᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱲᱤ ᱛᱮ ᱪᱮᱫ ᱞᱮᱠᱟ ᱵᱚ ᱚᱞᱟ ᱟᱨ ᱵᱚ ᱯᱟᱲᱦᱟᱣᱟ᱾ ᱢᱮᱱᱫᱚ ᱥᱟᱱᱛᱟᱲᱤ ᱵᱷᱟᱥᱟ ᱚᱞᱪᱤᱠᱤ ᱞᱤᱯᱤ ᱛᱮ ᱚᱞ ᱟᱨ ᱯᱟᱲᱦᱟᱣ ᱵᱚ ᱪᱮᱫᱟ᱾ ᱴᱷᱤᱠ ᱜᱮᱭᱟ, ᱫᱮᱞᱟ ᱛᱟᱦᱚᱞᱮ ᱚᱱᱟ ᱵᱳᱨᱰ ᱥᱮᱫ ᱜᱮ᱾ ᱟᱨ ᱛᱮᱦᱮᱧᱟᱜ ᱠᱞᱟᱥ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱟᱦᱮᱱ ᱢᱟ, ᱧᱮᱞ ᱢᱟ, ᱛᱚᱵᱮ ᱡᱟᱹᱱᱤᱡ ᱠᱞᱟᱥ ᱨᱮᱭᱟᱜ ᱵᱤᱥᱚᱭ ᱵᱚᱥᱛᱩ ᱠᱚᱵᱚ ᱵᱩᱡᱽ ᱫᱟᱲᱮᱭᱟᱜᱼᱟ᱾ ᱥᱟᱱᱛᱟᱞᱤ ᱨᱮᱭᱟᱜ ᱨᱟᱦᱟ ᱟᱲᱟᱝ ᱠᱟᱱᱟ, ᱢᱮᱱᱫᱚ ᱥᱟᱱᱛᱟᱞᱤ ᱨᱮᱭᱟᱜ ᱥᱚᱨᱚ ᱵᱚᱨᱱᱚ ᱠᱚ, ᱴᱷᱤᱠ ᱜᱮᱭᱟ᱾ ᱟᱫᱚ ᱱᱚᱣᱟ ᱥᱚᱨᱚ ᱵᱚᱨᱱᱚ ᱪᱮᱫ ᱞᱮᱠᱟ ᱠᱚ ᱚᱞᱟ ᱟᱨ ᱪᱮᱫ ᱞᱮᱠᱟ ᱠᱚ ᱯᱟᱲᱦᱟᱜᱼᱟ, ᱚᱱᱟ ᱱᱟᱥᱮᱱᱟᱜ ᱤᱧ ᱞᱟᱹᱭ ᱟᱯᱮ ᱠᱟᱱᱟ᱾ ᱱᱚᱣᱟ ᱫᱚ ᱥᱟᱱᱛᱟᱞᱤ ᱛᱮ, ᱱᱚᱣᱟ ᱠᱚᱫᱚ ᱡᱚᱛᱚ ᱦᱩᱰᱤᱧ ᱚᱠᱠᱷᱚᱨ ᱨᱮᱭᱟᱜ ᱠᱟᱱᱟ, ᱩᱥᱟᱹᱨᱟ ᱛᱤ ᱛᱮ ᱩᱥᱟᱹᱨᱟ ᱚᱞ ᱨᱮᱭᱟᱜ, ᱴᱷᱤᱠ᱾ ᱛᱚ ᱱᱚᱣᱟ ᱫᱚ ᱚ ᱠᱟᱱᱟ, ᱟᱫᱚ ᱥᱟᱱᱛᱟᱞᱤ ᱛᱮ ᱚ, ᱱᱚᱣᱟ ᱫᱚ ᱟ, ᱱᱚᱣᱟ ᱫᱚ ᱦᱨᱚᱥᱥᱚ ᱤ᱾ ᱡᱮᱦᱮᱛᱩ ᱥᱟᱱᱛᱟᱞᱤ ᱨᱮᱫᱚ ᱦᱨᱚᱥᱥᱚ ᱤ ᱟᱨ ᱫᱤᱨᱜᱷᱚ ᱤ ᱢᱤᱫᱴᱮᱱ ᱜᱮ ᱤ ᱢᱮᱱᱟᱜᱼᱟ, ᱴᱷᱤᱠ ᱜᱮᱭᱟ, ᱚᱱᱟ ᱦᱚᱛᱮᱡ ᱛᱮ ᱢᱤᱫᱴᱟᱝ ᱜᱮ ᱤ ᱫᱚᱧ ᱚᱞ ᱠᱟᱜᱼᱟ᱾ ᱡᱮᱭᱥᱮ ᱦᱤᱱᱫᱤ ᱟᱨ ᱵᱟᱝᱞᱟ ᱨᱮᱫᱚ ᱵᱟᱨᱭᱟ ᱞᱮᱠᱟᱱᱟᱜ ᱦᱨᱚᱥᱥᱚ ᱤ ᱢᱮᱱᱟᱜᱼᱟ, ᱡᱮᱭᱥᱮ ᱢᱤᱫᱴᱮᱡ ᱫᱚ ᱦᱩᱭᱩᱜ ᱠᱟᱱᱟ ᱪᱷᱳᱴᱳ ᱤ, ᱡᱟᱦᱟᱸ ᱫᱚ ᱥᱟᱫᱷᱟᱨᱚᱱ ᱤ, ᱟᱨ ᱢᱤᱫᱴᱮᱡ ᱫᱚ ᱫᱤᱨᱜᱷᱚ ᱤ, ᱡᱟᱦᱟᱸ ᱫᱚ ᱢᱟᱨᱟᱝ ᱤ ᱥᱮ ᱵᱚᱲᱚ ᱫᱤᱨᱜᱷᱚ ᱤ ᱠᱚ ᱢᱮᱛᱟᱜᱼᱟ᱾ ᱴᱷᱤᱠ ᱥᱟᱱᱛᱟᱞᱤ ᱨᱮᱫᱚ ᱩ ᱦᱚᱸ ᱢᱤᱫᱴᱟᱝ ᱜᱮᱭᱟ᱾ ᱦᱤᱱᱫᱤ ᱟᱨ ᱵᱟᱝᱞᱟ ᱨᱮᱫᱚ ᱡᱮᱭᱥᱮ ᱵᱟᱨᱭᱟ ᱞᱮᱠᱟᱱᱟᱜ ᱩ ᱢᱮᱱᱟᱜᱼᱟ, ᱢᱤᱫᱴᱮᱡ ᱫᱚ ᱦᱩᱭᱩᱜ ᱠᱟᱱᱟ ᱦᱨᱚᱥᱥᱚ ᱩ ᱟᱨ ᱢᱤᱫᱴᱮᱡ ᱫᱚ ᱫᱤᱨᱜᱷᱚ ᱩ᱾ ᱢᱟᱱᱮ ᱡᱮᱭᱥᱮ ᱱᱚᱣᱟ ᱦᱩᱰᱤᱧ ᱟᱨ ᱢᱟᱨᱟᱝ ᱪᱮᱫ ᱞᱮᱠᱟᱧ ᱞᱟᱹᱭ ᱠᱟᱜ ᱢᱮ ᱚᱱᱠᱟ᱾ ᱟᱪᱪᱷᱟ, ᱱᱚᱣᱟ ᱥᱟᱱᱛᱟᱞᱤ ᱛᱮ ᱱᱚᱣᱟ ᱫᱚ ᱨᱤ ᱠᱟᱱᱟ, ᱨᱤ᱾ ᱦᱤᱱᱫᱤ ᱨᱮᱭᱟᱜ ᱨᱤ ᱫᱚ ᱚᱱᱠᱟ᱾ ᱛᱟᱨᱯᱚᱨᱮ ᱱᱚᱣᱟ ᱫᱚ ᱞᱤ, ᱮ, ᱳᱭ, ᱳ, ᱳ᱾ ᱟᱫᱚ ᱱᱚᱣᱟ ᱨᱮᱭᱟᱜ ᱢᱟᱛᱨᱟ ᱠᱚ ᱛᱷᱚᱲᱟᱧ ᱞᱟᱹᱭ ᱟᱯᱮᱭᱟ᱾ ᱡᱮᱭᱥᱮ ᱥᱟᱱᱛᱟᱞᱤ ᱨᱮᱭᱟᱜ ᱢᱟᱛᱨᱟ ᱢᱟᱱᱮ ᱪᱤᱱᱦᱟᱹ ᱥᱮ ᱨᱩᱯ ᱫᱚ ᱵᱷᱮᱜᱟᱨ ᱟᱠᱟᱨ ᱛᱮᱫᱚ ᱵᱟᱹᱱᱩᱜᱼᱟ, ᱢᱮᱱᱠᱷᱟᱱ ᱚᱞ ᱚᱠᱠᱷᱚᱨ ᱠᱚᱜᱮ ᱢᱟᱛᱨᱟ ᱨᱮᱭᱟᱜ ᱮ ᱠᱟᱹᱢᱤᱭᱟ᱾ ᱴᱷᱤᱠ ᱜᱮᱭᱟ, ᱡᱮᱭᱥᱮ ᱦᱤᱱᱫᱤ ᱟᱨ ᱵᱟᱝᱞᱟ ᱨᱮᱭᱟᱜ ᱫᱚ, ᱚᱱᱟ ᱫᱚ ᱚ ᱨᱮᱭᱟᱜ ᱫᱚ ᱢᱟᱛᱨᱟ ᱵᱟᱹᱱᱩᱜᱼᱟ, ᱟ ᱨᱮᱭᱟᱜ ᱢᱟᱛᱨᱟ ᱫᱚ ᱱᱚᱝᱠᱟ, ᱤ ᱨᱮᱭᱟᱜ ᱢᱟᱛᱨᱟ ᱫᱚ ᱱᱚᱝᱠᱟ, ᱫᱤᱨᱜᱷᱚ ᱤ ᱨᱮᱭᱟᱜ ᱢᱟᱛᱨᱟ ᱫᱚ ᱱᱚᱝᱠᱟ, ᱦᱨᱚᱥᱥᱚ ᱩ ᱨᱮᱭᱟᱜ ᱢᱟᱛᱨᱟ ᱫᱚ ᱱᱚᱝᱠᱟ, ᱫᱤᱨᱜᱷᱚ ᱩ ᱨᱮᱭᱟᱜ ᱢᱟᱛᱨᱟ ᱫᱚ ᱱᱚᱝᱠᱟ, ᱱᱚᱣᱟ ᱨᱤ ᱨᱮᱭᱟᱜ ᱢᱟᱛᱨᱟ ᱫᱚ ᱱᱚᱝᱠᱟ, ᱞᱤ ᱨᱮᱭᱟᱜ ᱫᱚ ᱵᱟᱹᱱᱩᱜᱼᱟ, ᱮ ᱨᱮᱭᱟᱜ ᱫᱚ ᱱᱚᱝᱠᱟ, ᱳᱭ ᱨᱮᱭᱟᱜ ᱫᱚ ᱱᱚᱝᱠᱟ, ᱴᱷᱤᱠ ᱜᱮᱭᱟ, ᱳ ᱨᱮᱭᱟᱜ ᱫᱚ ᱱᱚᱝᱠᱟ ᱟᱨ ᱳ ᱨᱮᱭᱟᱜ ᱫᱚ ᱱᱚᱝᱠᱟ, ᱴᱷᱤᱠ ᱜᱮᱭᱟ᱾ ᱛᱚ ᱛᱚ ᱥᱟᱱᱛᱟᱞᱤ ᱨᱮᱭᱟᱜ ᱢᱟᱛᱨᱟ ᱫᱚ ᱢᱮᱱ ᱠᱮᱜᱼᱟ ᱵᱟᱹᱱᱩᱜᱼᱟ᱾ ᱛᱟᱦᱞᱮ ᱚᱠᱠᱷᱚᱨ ᱜᱮ ᱢᱟᱛᱨᱟ ᱦᱤᱥᱟᱹᱵ ᱛᱮ ᱠᱟᱹᱢᱤ, ᱚᱱᱟ ᱫᱚ ᱪᱮᱫ ᱞᱮᱠᱟ ᱱᱟᱥᱮᱱᱟᱜ ᱤᱧ ᱞᱟᱹᱭ ᱟᱯᱮ ᱠᱟᱱᱟ᱾ ᱚᱦᱚᱢ ᱟᱹᱜᱩ ᱠᱮᱭᱟ, ᱚᱦᱚᱢ ᱟᱹᱜᱩ ᱠᱮᱭᱟ, ᱚ ᱦᱚ ᱢ ᱟᱹᱜᱩ, ᱟ ᱟᱹᱜᱩ ᱠᱮᱭᱟ, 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 ᱴᱷᱤᱠ ᱜᱮᱭᱟ᱾ ᱛᱚ ᱚᱦᱚᱢ ᱟᱹᱜᱩ ᱠᱮᱭᱟ, ᱱᱚᱣᱟ ᱡᱩᱫᱤ ᱠᱚ ᱚᱞᱟ, ᱪᱮᱫ ᱞᱮᱠᱟ ᱵᱚ ᱚᱞᱟ? ᱛᱟᱦᱞᱮ ᱱᱚᱣᱟ ᱫᱚ ᱚ ᱠᱟᱱᱟ, ᱱᱚᱣᱟ ᱫᱚ ᱦᱚ ᱠᱟᱱᱟ, ᱱᱚᱣᱟ ᱫᱚ ᱢᱚ ᱠᱟᱱᱟ, ᱱᱚᱣᱟ ᱫᱚ ᱟ ᱠᱟᱱᱟ, ᱚᱱᱟ ᱫᱚ ᱜᱚ, ᱩ, ᱟᱨ ᱚᱱᱟ ᱱᱟᱥᱮᱱᱟᱜ ᱧᱩᱫᱚᱜ ᱠᱟᱱᱟ ᱚᱦᱚ᱾ ᱛᱟᱦᱞᱮ ᱚ, ᱦᱚ, ᱚ, ᱡᱩᱫᱤ ᱦᱚ, ᱚ ᱞᱮᱠᱟ ᱠᱟᱱᱟ, ᱟᱨ ᱫᱚ ᱢᱚ, ᱚᱦᱚᱢ ᱦᱩᱭᱱᱟ, ᱴᱷᱤᱠ ᱜᱮᱭᱟ᱾ ᱟᱫᱚ ᱚᱦᱚᱢ ᱦᱩᱭᱱᱟ, ᱟᱹᱜᱩ, ᱟ, ᱨᱮ ᱟ, ᱟ, ᱱᱚᱣᱟ ᱫᱚ ᱜᱚ ᱵᱚ, ᱜᱩ, ᱟᱨ ᱱᱚᱣᱟ ᱩᱠᱟᱨ ᱡᱟᱦᱟᱸ ᱢᱮᱱᱟᱜᱼᱟ, ᱱᱚᱣᱟ ᱫᱚ ᱟᱹᱜᱩ, ᱚᱦᱚᱢ ᱟᱹᱜᱩ ᱠᱮᱭᱟ᱾ ᱱᱚᱣᱟ ᱠᱚ ᱨᱮᱫᱚ ᱠᱚ ᱥᱟᱱᱛᱟᱲ ᱠᱚ ᱫᱚ ᱱᱚᱝᱠᱟ ᱠᱮ, ᱟᱨ ᱱᱚᱣᱟ ᱫᱚ ᱭᱟ, ᱭᱚ, ᱟᱨ ᱱᱚᱣᱟ ᱫᱚ ᱟᱠᱟᱨ ᱨᱮᱭᱟᱜ ᱡᱟᱦᱟᱸ ᱫᱚ ᱟᱠᱟᱨ ᱛᱮ, ᱴᱷᱤᱠ ᱜᱮᱭᱟ᱾ ᱚᱦᱚᱢ ᱟᱹᱜᱩ, ᱴᱷᱤᱠ ᱚᱱᱠᱟ ᱜᱮ᱾ ᱟᱢ ᱟᱞᱚ, ᱟᱢ ᱟᱹᱛᱤᱧ, ᱟᱢ, ᱱᱚᱣᱟ ᱨᱮᱭᱟᱜ ᱢᱟᱛᱨᱟ ᱫᱚ ᱪᱮᱫ ᱞᱮᱠᱟ ᱵᱚᱱ ᱞᱟᱜᱟᱣᱟ? ᱟᱢ, ᱟᱢ, ᱡᱮᱭᱥᱮ ᱪᱮᱫ ᱞᱮᱠᱟ ᱵᱚ ᱚᱞᱟ? ᱟᱢ, ᱚᱱᱟ ᱫᱚ ᱚᱱᱠᱟ ᱵᱚ ᱚᱞᱟ, ᱴᱷᱤᱠ ᱜᱮᱭᱟ᱾ ᱛᱟᱦᱞᱮ ᱟᱢ ᱫᱚ ᱟ ᱟᱨ ᱢᱚ, ᱱᱚᱣᱟ ᱫᱚ ᱟ ᱠᱟᱱᱟ, ᱴᱷᱤᱠ ᱜᱮᱭᱟ᱾ ᱛᱚ ᱱᱚᱣᱟ ᱫᱚ ᱟ, ᱥᱟᱱᱛᱟᱲᱤ ᱛᱮ ᱟ, ᱱᱚᱣᱟ ᱫᱚ ᱢᱚ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ ᱤᱧ, ᱱᱚᱣᱟ ᱫᱚ ᱤ, ᱤᱧ, ᱤᱧ, ᱤᱧ᱾ ᱛᱟᱦᱞᱮ ᱱᱚᱣᱟ ᱫᱚ ᱤ ᱟᱨ ᱤᱧ, ᱤᱧ, ᱱᱮᱜᱼᱮ ᱱᱚᱝᱠᱟ, ᱴᱷᱤᱠ ᱜᱮᱭᱟ᱾ ᱡᱮᱭᱥᱮ ᱱᱚᱣᱟ ᱫᱚ ᱢᱟᱛᱨᱟ ᱨᱮᱭᱟᱜ ᱨᱩᱯ ᱛᱮᱫ ᱫᱚ, ᱢᱟᱱᱮ ᱪᱤᱱᱦᱟᱹ ᱛᱮᱫ ᱫᱚ ᱥᱟᱱᱛᱟᱲᱤ ᱨᱮᱫᱚ ᱵᱟᱹᱱᱩᱜᱼᱟ, ᱴᱷᱤᱠ ᱜᱮᱭᱟ᱾ ᱱᱚᱣᱟ ᱫᱚ ᱥᱟᱱᱛᱟᱞᱤ ᱠᱮᱪᱮᱫ ᱟᱲᱟᱝ ᱠᱟᱱᱟ, ᱴᱷᱤᱠ ᱜᱮᱭᱟ, ᱥᱮ ᱵᱮᱧᱡᱚᱱ ᱵᱚᱨᱱᱚ᱾ ᱟᱫᱚ ᱱᱚᱣᱟ ᱥᱟᱱᱛᱟᱞᱤ ᱠᱮᱪᱮᱫ ᱟᱲᱟᱝ ᱥᱮ ᱵᱚᱨᱱᱚ ᱦᱚᱸ, ᱵᱮᱧᱡᱚᱱ ᱵᱚᱨᱱᱚ ᱢᱮᱱ ᱞᱮᱠᱷᱟᱡ ᱫᱚ ᱪᱮᱫ ᱵᱚᱱ ᱵᱩᱡᱷᱟᱹᱣᱟ? ᱡᱮ ᱠᱚ, ᱠᱷᱚ, ᱜᱚ, ᱜᱚ ᱠᱷᱚᱡ ᱮᱠᱫᱚᱢ ᱮᱦᱚᱵ ᱠᱟᱛᱮ ᱮᱠᱫᱚᱢ ᱪᱚᱱᱫᱨᱚ ᱵᱤᱱᱫᱩ ᱫᱷᱟᱹᱵᱤᱡ, ᱴᱷᱤᱠ ᱜᱮᱭᱟ᱾ ᱛᱟᱦᱞᱮ ᱥᱟᱱᱛᱟᱞᱤ ᱠᱚ ᱫᱚ ᱱᱚᱣᱟ ᱫᱚ ᱠᱟ, ᱠᱟ, ᱱᱚᱣᱟ ᱫᱚ ᱪᱮᱫ? ᱠᱟ ᱫᱚ ᱵᱟᱝ, ᱠᱚ ᱫᱚ ᱵᱟᱝ ᱩᱪᱪᱟᱨᱚᱜᱼᱟ, ᱱᱚᱣᱟ ᱫᱚ ᱠᱟ, ᱠᱚ᱾ ᱡᱮᱭᱥᱮ ᱚ, ᱠᱚ ᱦᱩᱭᱱᱟ, ᱟᱫᱚ ᱠᱚ ᱦᱩᱭᱱᱟ᱾ ᱡᱮᱦᱮᱛᱩ ᱦᱟᱞᱚᱛᱤᱧ ᱞᱟᱜᱟᱣ ᱠᱟᱜᱼᱟ, ᱚᱱᱟᱛᱮ ᱱᱚᱣᱟ ᱫᱚ ᱟᱫᱷᱟᱨ ᱠᱚ, ᱡᱮᱭᱥᱮ ᱠᱚ, ᱚᱱᱟ, ᱚ ᱡᱩᱫᱤ ᱵᱟᱵᱚ ᱢᱩᱪᱷᱟᱹᱣᱟ, ᱛᱟᱦᱞᱮ ᱱᱚᱣᱟ ᱫᱚ ᱪᱮᱫ ᱦᱩᱭᱱᱟ? ᱠᱟ ᱦᱩᱭᱱᱟ, ᱠᱟ᱾ ᱟᱨ ᱵᱟᱝ ᱟᱲᱟᱝᱚᱜ ᱠᱟᱱᱟ ᱠᱚ ᱫᱚ, ᱴᱷᱤᱠ ᱜᱮᱭᱟ? ᱟᱫᱷᱟᱱ ᱠᱚ ᱞᱮᱠᱟ ᱟᱲᱟᱝᱚᱜ ᱠᱟᱱᱟ, ᱚᱱᱟ ᱫᱚ ᱠᱟ᱾ ᱡᱚᱠᱷᱚᱱ ᱜᱮ ᱚ ᱵᱚ ᱞᱟᱜᱟᱣᱟ, ᱱᱚᱣᱟ ᱚ, ᱛᱟᱦᱞᱮ ᱩᱪᱪᱟᱨᱚᱱ ᱠᱚ ᱩᱪᱪᱟᱨᱚᱱᱚᱜ ᱠᱟᱱᱟ, ᱛᱟᱦᱞᱮ ᱠᱚ, ᱴᱷᱤᱠ ᱜᱮᱭᱟ? ᱚᱱᱠᱟᱜᱮ ᱠᱷᱟ, ᱱᱚᱣᱟ ᱫᱚ ᱪᱮᱫ? ᱠᱷᱟ, ᱠᱟ, ᱦᱟᱞᱚᱛ ᱡᱩᱠᱛᱚ ᱚᱦᱚ, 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 ᱚᱦᱚ ᱡᱩᱠᱛᱚ ᱚ, ᱚᱱᱟ ᱩᱪᱪᱟᱨᱚᱱᱚᱜ ᱠᱟᱱᱟ᱾ ᱠᱟᱦᱟ, ᱪᱮᱫ? ᱠᱷᱟ, ᱠᱷᱟ, ᱠᱷᱟ᱾ ᱢᱟᱱᱮ ᱚ ᱫᱚ ᱵᱟᱝ, ᱱᱚᱣᱟ ᱠᱚ ᱫᱚ ᱥᱟᱵᱟᱫ ᱠᱮᱪᱮᱫ ᱟᱲᱟᱝ ᱞᱮᱠᱟ, ᱢᱟᱱᱮ ᱟᱫᱷᱟᱱ ᱠᱚ ᱞᱮᱠᱟ ᱩᱪᱪᱟᱨᱚᱱᱚᱜ ᱠᱟᱱᱟ, ᱱᱟᱦᱟᱜ ᱚᱦᱚ ᱟᱨ ᱚ᱾ ᱛᱟᱦᱞᱮ ᱱᱚᱣᱟ ᱢᱮᱥᱟ ᱠᱟᱛᱮ ᱠᱚ ᱦᱩᱭᱩᱜ ᱠᱟᱱᱟ, ᱴᱷᱤᱠ ᱜᱮᱭᱟ? ᱤᱭᱟᱹ ᱠᱷᱚ ᱦᱩᱭᱩᱜ ᱠᱟᱱᱟ᱾ ᱠᱟ, ᱦᱟ᱾ ᱪᱮᱫ? ᱠᱟ, ᱦᱟ᱾ ᱛᱟᱦᱞᱮ ᱠᱷᱟ᱾ ᱟᱫᱚ ᱠᱷᱚ ᱦᱩᱭᱱᱟ, ᱴᱷᱤᱠ ᱜᱮᱭᱟ? ᱠᱷᱚ ᱪᱮᱫ ᱞᱮᱠᱟ ᱵᱚ ᱩᱪᱪᱟᱨᱚᱱ ᱫᱟ? ᱠᱚ, ᱚᱦᱚ, ᱢᱟᱱᱮ ᱦᱚᱸᱜᱼᱚ ᱱᱟᱴᱟᱜ ᱟᱨ ᱚ, ᱴᱷᱤᱠ ᱜᱮᱭᱟ? ᱛᱟᱦᱞᱮ ᱠᱷᱟ ᱦᱩᱭᱱᱟ, ᱛᱚᱵᱮ ᱱᱟ ᱠᱷᱚ᱾ ᱟᱫᱚ ᱜᱟ, ᱪᱮᱫ ᱱᱚᱣᱟ ᱫᱚ? ᱜᱟ᱾ ᱛᱟᱦᱞᱮ ᱜᱟ ᱫᱚ ᱪᱮᱫ ᱞᱮᱠᱟ? ᱜᱟ ᱦᱟᱞᱚᱛ ᱚ ᱩᱪᱪᱟᱨᱚᱱᱚᱜ ᱠᱟᱱᱟ, ᱱᱚᱣᱟ ᱫᱚ ᱜᱚ ᱟᱨ ᱱᱚᱣᱟ ᱫᱚ ᱚ, ᱴᱷᱤᱠ ᱜᱮᱭᱟ? ᱛᱟᱦᱞᱮ ᱱᱚᱣᱟ ᱫᱚ ᱪᱮᱫ ᱩᱪᱪᱟᱨᱚᱱᱚᱜ ᱠᱟᱱᱟ? ᱜᱟ, ᱜᱟ, ᱜᱚ ᱟᱨ ᱚ ᱵᱚ ᱩᱪᱪᱟᱨᱚᱱ, ᱛᱟᱦᱞᱮ ᱜᱟ ᱦᱩᱭᱱᱟ, ᱴᱷᱤᱠ ᱜᱮᱭᱟ? ᱚᱱᱟ ᱫᱚ ᱜᱷᱟ, ᱪᱮᱫ? ᱜᱷᱟ, ᱜᱚ, ᱟᱫᱚ ᱜᱚ ᱡᱳᱜᱽ, ᱚᱱᱟ ᱫᱚ ᱚᱱᱟ ᱚᱦᱚ, ᱚᱦᱚ ᱟᱨ ᱚ, ᱴᱷᱤᱠ ᱜᱮᱭᱟ? ᱚᱱᱟ ᱠᱚ ᱩᱪᱪᱟᱨᱚᱱ ᱯᱩᱨᱟᱹᱣ ᱦᱩᱭᱩᱜᱼᱟ, ᱛᱚᱵᱮ ᱡᱟᱹᱱᱤᱡ ᱠᱷᱚ ᱦᱩᱭᱩᱜ ᱠᱟᱱᱟ᱾ ᱪᱮᱫ ᱦᱩᱭᱩᱜ ᱠᱟᱱᱟ? ᱜᱷᱚ, ᱢᱟᱱᱮ ᱚᱱᱟ ᱜᱷᱚ ᱦᱩᱭᱩᱜ ᱠᱟᱱᱟ, ᱴᱷᱤᱠ ᱜᱮᱭᱟ? ᱜᱚ, ᱱᱚᱣᱟ ᱫᱚ ᱜᱚ, ᱱᱚᱣᱟ ᱫᱚ ᱚᱦᱚ, ᱟᱨ ᱱᱚᱣᱟ ᱫᱚ ᱚ, ᱴᱷᱤᱠ ᱜᱮᱭᱟ? ᱛᱟᱦᱞᱮ ᱢᱤᱫ ᱥᱟᱶ ᱛᱮᱵᱚᱱ ᱩᱪᱪᱟᱨᱚᱱ ᱞᱮᱠᱷᱟᱱ ᱜᱷᱟ ᱦᱩᱭᱩᱜᱼᱟ᱾ ᱜᱷᱟ, ᱟ, ᱚ, ᱜᱷᱟ, ᱜᱷᱟ, ᱴᱷᱤᱠ ᱜᱮᱭᱟ? ᱟᱫᱚ ᱜᱷᱟ ᱠᱟᱱᱟ᱾ ᱚᱱᱟ ᱫᱚ ᱟᱝ, ᱚᱱᱟ ᱫᱚ ᱪᱮᱫ ᱝᱚ ᱡᱟᱦᱟᱸ ᱠᱚ ᱢᱮᱛᱟᱜ ᱠᱟᱱᱟ, ᱟᱝ᱾ ᱚ ᱟᱨ ᱚᱝ, ᱚ ᱟᱨ ᱚᱝ, ᱴᱷᱤᱠ ᱜᱮᱭᱟ, ᱚ ᱟᱨ ᱚᱝ, ᱚ ᱟᱨ ᱚᱝ᱾ ᱚᱱᱟ ᱫᱚ ᱩᱪᱪᱟᱨᱚᱱᱚᱜ ᱠᱟᱱᱟ ᱚᱝ, ᱴᱷᱤᱠ ᱜᱮᱭᱟ, ᱡᱟᱦᱟᱸ ᱫᱚ ᱚᱝ ᱡᱟᱦᱟᱸ ᱵᱚᱱ ᱢᱮᱛᱟᱜ ᱠᱟᱱᱟ, ᱴᱷᱤᱠ ᱜᱮᱭᱟ᱾ ᱚᱱᱠᱟᱜᱮ ᱱᱚᱣᱟ ᱫᱚ ᱪᱚ, ᱪᱚ ᱫᱚ ᱛᱤᱱ ᱜᱷᱟᱹᱲᱤᱡ ᱩᱪᱪᱟᱨᱚᱱᱚᱜᱼᱟ ᱥᱟᱱᱛᱟᱲᱤ ᱛᱮ? ᱪᱚ, ᱚᱱᱟ ᱪᱚ ᱡᱳᱜᱽ ᱚ ᱡᱚᱠᱷᱚᱱ ᱵᱚᱱ ᱞᱟᱜᱟᱣᱟ, ᱴᱷᱤᱠ ᱜᱮᱭᱟ, ᱱᱚᱣᱟ ᱚ ᱡᱩᱫᱤ ᱵᱟᱵᱚ ᱞᱟᱜᱟᱣᱟ, ᱱᱚᱣᱟᱴᱟᱜ ᱚ ᱡᱩᱫᱤ ᱵᱟᱵᱚ ᱞᱟᱜᱟᱣᱟ, ᱛᱟᱦᱚᱞᱮ ᱠᱷᱟᱱ ᱫᱚ ᱪᱮᱫ ᱪᱤᱠᱟᱹᱜᱼᱟ? ᱱᱚᱣᱟ ᱫᱚ ᱪᱟ, ᱪᱟ, ᱦᱚᱸᱜᱼᱚ ᱱᱚᱝᱠᱟ ᱩᱪᱪᱟᱨᱚᱱᱚᱜᱼᱟ, ᱚᱱᱟ ᱫᱚ ᱪᱟ, ᱚᱱᱟ ᱫᱚ ᱪᱟ᱾ ᱟᱨ ᱡᱚᱠᱷᱚᱱ ᱜᱮ ᱪᱚ ᱵᱚ ᱩᱪᱪᱟᱨᱚᱱᱟ, ᱛᱟᱦᱚᱞᱮ ᱠᱷᱟᱱ ᱫᱚ ᱚ ᱵᱚ ᱞᱟᱜᱟᱣᱟ, ᱱᱚᱰᱮ ᱚ ᱩᱪᱪᱟᱨᱚᱱᱟ ᱪᱚ, ᱱᱚᱣᱟ ᱥᱚᱢᱟᱱ ᱫᱚ ᱦᱩᱭᱩᱜ ᱠᱟᱱᱟ ᱪᱚ, ᱴᱷᱤᱠ ᱜᱮᱭᱟ᱾ ᱟᱫᱚ ᱪᱚ ᱦᱩᱭᱱᱟ, ᱴᱷᱤᱠ᱾ ᱟᱫᱚ ᱪᱚ ᱠᱟᱱᱟ, ᱴᱷᱤᱠ ᱜᱮᱭᱟ᱾ ᱛᱟᱦᱞᱮ ᱪᱚ ᱩᱪᱪᱟᱨᱚᱱ, ᱱᱚᱣᱟ ᱫᱚ ᱪᱷᱚ, ᱡᱮᱭᱥᱮ ᱦᱚᱸᱜᱼᱚ ᱱᱚᱝᱠᱟ ᱵᱚᱱ ᱤᱭᱟᱹ ᱠᱟᱜᱼᱟ, ᱛᱟᱦᱞᱮ ᱪᱚ ᱡᱩᱠᱛᱚ ᱚᱦᱚ ᱡᱩᱠᱛᱚ ᱚ, ᱴᱷᱤᱠ ᱜᱮᱭᱟ, ᱚᱱᱟ ᱚ, ᱚᱱᱟ ᱫᱚ ᱚᱱᱟ ᱠᱟᱱᱟ, ᱱᱚᱣᱟ ᱫᱚ ᱱᱚᱣᱟ ᱠᱟᱱᱟ, ᱴᱷᱤᱠ ᱜᱮᱭᱟ᱾ ᱪᱚ, ᱚᱱᱟ ᱫᱚ ᱚᱦᱚ, ᱚᱱᱟ ᱠᱚ ᱯᱮᱱᱮ ᱡᱚ ᱚ, ᱟᱲᱟᱝ ᱯᱩᱨᱟᱹᱣ ᱞᱮᱠᱷᱟᱱ ᱜᱮ ᱪᱚ, ᱪᱷᱚ ᱦᱩᱭᱩᱜᱼᱟ, ᱴᱷᱤᱠ ᱜᱮᱭᱟ᱾ ᱚᱱᱟ ᱯᱮᱱᱮ ᱵᱚ ᱟᱲᱟᱝ ᱢᱤᱫᱟ, ᱢᱤᱫ ᱥᱟᱶᱛᱮ ᱵᱚ ᱟᱲᱟᱝ, ᱛᱚᱵᱮ ᱡᱟᱹᱱᱤᱡ ᱪᱷᱚ ᱦᱩᱭᱩᱜᱼᱟ᱾ ᱚᱱᱟ ᱫᱚ ᱡᱚ, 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 ᱦᱟᱞᱚᱛ ᱚ, ᱴᱷᱤᱠ ᱜᱮᱭᱟ᱾ ᱛᱚᱵᱮ ᱡᱟᱹᱱᱤᱡ ᱡᱚ ᱦᱩᱭᱩᱜᱼᱟ, ᱡᱚ, ᱴᱷᱤᱠ ᱜᱮᱭᱟ, ᱡᱚ ᱦᱩᱭᱩᱜᱼᱟ᱾ ᱛᱚᱵᱮ ᱡᱟᱹᱱᱤᱡ ᱡᱚ ᱩᱪᱪᱟᱨᱚᱱ ᱠᱟᱱᱟ᱾ ᱧᱮᱞ ᱠᱚ, ᱡᱚ ᱟᱨ ᱡᱚ, ᱴᱷᱤᱠ ᱜᱮᱭᱟ, ᱢᱤᱫ ᱥᱟᱶᱛᱮ ᱵᱚ ᱩᱪᱪᱟᱨᱚᱱ ᱞᱮᱠᱷᱟᱡ ᱡᱚ ᱩᱪᱪᱟᱨᱚᱱᱚᱜ ᱠᱟᱱᱟ᱾ ᱴᱷᱤᱠ ᱚᱱᱠᱟ ᱜᱮ ᱱᱚᱣᱟ ᱫᱚ ᱡᱷᱚ, ᱡᱷᱚ ᱫᱚ ᱪᱮᱫ ᱞᱮᱠᱟ? ᱱᱚᱣᱟ ᱫᱚ ᱡᱚ, ᱟᱨ ᱱᱚᱣᱟ ᱫᱚ ᱚᱦᱚ, ᱚ ᱡᱚ ᱚ, ᱚᱱᱟᱴᱟᱜ ᱚ, ᱴᱷᱤᱠ ᱜᱮᱭᱟ᱾ ᱛᱟᱦᱞᱮ ᱪᱮᱫ ᱢᱤᱫ ᱥᱟᱶᱛᱮ ᱵᱚ ᱩᱪᱪᱟᱨᱚᱱ ᱯᱩᱨᱟᱹᱣ ᱞᱮᱠᱷᱟᱱ ᱱᱚᱣᱟ ᱦᱚᱸ ᱡᱷᱚ ᱩᱪᱪᱟᱨᱚᱱᱚᱜ ᱠᱟᱱᱟ᱾ ᱪᱮᱫ? ᱡᱷᱚ᱾ ᱟᱫᱚ ᱪᱮᱫ ᱩᱪᱪᱟᱨᱚᱱᱚᱜ ᱠᱟᱱᱟ? ᱡᱷᱚ᱾ ᱱᱚᱣᱟ ᱫᱚ ᱡᱷᱚ ᱠᱟᱱᱟ, ᱴᱷᱤᱠ ᱜᱮᱭᱟ᱾ ᱚᱱᱠᱟᱜᱮ ᱱᱚᱣᱟ ᱫᱚ ᱤᱧᱟ᱾ ᱤᱧᱟ ᱢᱟᱱᱮ ᱪᱮᱫ ᱞᱮᱠᱟ? ᱤᱧᱟ ᱩᱪᱪᱟᱨᱚᱱ, ᱤᱧ, ᱤᱧᱟ ᱩᱪᱪᱟᱨᱚᱱ, ᱤ, ᱤ, ᱟᱨ ᱱᱚᱣᱟ ᱫᱚ ᱤᱧ, ᱚᱱᱟᱠᱤᱱ ᱢᱮᱥᱟ ᱠᱟᱛᱮ ᱤᱧ ᱩᱪᱪᱟᱨᱚᱱᱚᱜ ᱠᱟᱱᱟ, ᱴᱷᱤᱠ ᱜᱮᱭᱟ? ᱤᱧ ᱩᱪᱪᱟᱨᱚᱱᱚᱜ ᱠᱟᱱᱟ, ᱤᱧ ᱠᱟᱱᱟ᱾ ᱴᱚ ᱫᱚ ᱪᱮᱫ ᱞᱮᱠᱟ ᱩᱪᱪᱟᱨᱚᱱ? ᱴᱚ ᱟᱨ ᱚ ᱢᱮᱥᱟ ᱠᱟᱛᱮ ᱥᱟᱱᱛᱟᱲᱤ ᱛᱮ ᱴᱚ ᱦᱩᱭᱩᱜ ᱠᱟᱱᱟ᱾ ᱛᱟᱦᱞᱮ ᱱᱚᱣᱟ ᱫᱚ ᱴᱚ ᱫᱚ ᱪᱮᱫ ᱞᱮᱠᱟ ᱦᱩᱭᱩᱜ ᱠᱟᱱᱟ? ᱚᱱᱟ ᱴᱟ, ᱴᱟ, ᱦᱟᱞᱚᱛ ᱚ, ᱛᱚᱵᱮ ᱡᱟᱹᱱᱤᱡ ᱱᱚᱣᱟ ᱠᱤᱱ ᱟᱲᱟᱝ ᱯᱩᱨᱟᱹᱣ ᱞᱮᱠᱷᱟᱱ ᱜᱮ ᱴᱟ ᱦᱩᱭᱩᱜ ᱠᱟᱱᱟ, ᱴᱷᱤᱠ ᱜᱮᱭᱟ? ᱚᱱᱟ ᱴᱚ ᱠᱟᱱᱟ ᱚᱱᱟ ᱫᱚ᱾ ᱴᱷᱤᱠ ᱚᱱᱠᱟ ᱜᱮ ᱴᱷᱚ, ᱡᱮᱭᱥᱮ ᱱᱚᱝᱠᱟ ᱵᱚᱱ ᱢᱮᱛᱟᱜᱼᱟ, ᱛᱟᱦᱞᱮ ᱴᱚ, ᱦᱟᱞᱚᱛ ᱚ ᱦᱚ, ᱚ, ᱚᱱᱟ ᱯᱮᱱᱮ ᱵᱚ ᱟᱲᱟᱝ ᱯᱩᱨᱟᱹᱣᱟ, ᱛᱚᱵᱮ ᱟᱹᱱᱤᱡ ᱟᱫᱚ ᱴᱷᱚ ᱦᱩᱭᱩᱜ ᱠᱟᱱᱟ᱾ ᱪᱮᱫ? ᱴᱷᱚ᱾ ᱰᱟ, ᱰᱟ ᱦᱟᱞᱚᱛ ᱚ, ᱢᱟᱱᱮ ᱦᱚᱸᱜᱼᱚ ᱱᱟ, ᱴᱷᱤᱠ ᱜᱮᱭᱟ? ᱱᱚᱣᱟ ᱫᱚ ᱰᱚ ᱠᱟᱱᱟ, ᱱᱚᱣᱟ ᱫᱚ ᱚ᱾ ᱚᱱᱟ ᱟᱲᱟᱝ ᱢᱤᱫ ᱥᱟᱶ ᱛᱮᱵᱚᱱ ᱟᱲᱟᱝᱟ, ᱛᱚᱵᱮ ᱡᱟᱹᱱᱤᱡ ᱰᱟ ᱦᱩᱭᱩᱜᱼᱟ᱾ ᱢᱤᱫ ᱥᱟᱶ ᱛᱮ ᱵᱚᱱ ᱟᱲᱟᱝ ᱯᱩᱨᱟᱹᱣᱟ, ᱛᱚᱵᱮ ᱡᱟᱹᱱᱤᱡ ᱰᱟ ᱦᱩᱭᱩᱜᱼᱟ᱾ ᱱᱚᱣᱟ ᱫᱚ ᱰᱟ ᱦᱚ, ᱪᱮᱫ? ᱰᱟ ᱦᱚ, ᱰᱟ, ᱱᱚᱣᱟ ᱫᱚ ᱚ ᱦᱚ, ᱦᱚᱸᱜᱼᱚ ᱱᱟ ᱚ ᱦᱚ, ᱟᱨ ᱱᱚᱣᱟ ᱫᱚ ᱚ᱾ ᱴᱷᱤᱠ ᱜᱮᱭᱟ? ᱱᱚᱣᱟ ᱫᱚ ᱟᱵᱚ ᱟᱲᱟᱝ ᱯᱩᱨᱟᱹᱣ ᱢᱤᱫ ᱥᱟᱶ ᱛᱮᱵᱚ ᱟᱲᱟᱝ ᱞᱮᱠᱷᱟᱡ ᱰᱚ ᱦᱚ ᱦᱩᱭᱩᱜᱼᱟ᱾ ᱪᱮᱫ ᱦᱩᱭᱩᱜᱼᱟ? ᱰᱚ ᱦᱚ᱾ ᱰᱚ ᱦᱚ ᱢᱟᱱᱮ ᱦᱚᱸᱜᱼᱚ ᱱᱚᱝᱠᱟ᱾ ᱴᱷᱤᱠ ᱜᱮᱭᱟ? ᱟᱨ ᱱᱚᱣᱟ ᱫᱚ ᱱᱚ, ᱱᱟ, ᱱᱟ, ᱱᱟ ᱟᱨ ᱚ᱾ ᱛᱟᱦᱞᱮ ᱱᱚᱣᱟ ᱫᱚ ᱱᱚ ᱦᱩᱭᱩᱜᱼᱟ᱾ ᱴᱷᱤᱠ ᱜᱮᱭᱟ? ᱟᱵᱚ ᱟᱲᱟᱝ ᱢᱤᱫ ᱥᱟᱶ ᱛᱮᱵᱚ ᱟᱲᱟᱝ ᱞᱮᱠᱷᱟᱡ ᱱᱚ ᱦᱩᱭᱩᱜᱼᱟ᱾ ᱚᱱᱠᱟ ᱜᱮ ᱦᱩᱭᱩᱜ ᱠᱟᱱᱟ᱾ ᱟᱫᱚ ᱛᱚ, ᱛᱟᱦᱞᱮ ᱛᱚ ᱡᱳᱜᱽ ᱚ ᱢᱮᱥᱟ ᱯᱩᱨᱟᱹ ᱢᱤᱫ ᱥᱟᱶ ᱛᱮᱵᱚ ᱞᱮᱠᱷᱟᱱ ᱛᱚ ᱦᱩᱭᱩᱜᱼᱟ᱾ ᱴᱷᱤᱠ ᱜᱮᱭᱟ? ᱢᱤᱫ ᱥᱟᱶ ᱛᱮᱵᱚ ᱛᱚ ᱡᱳᱜᱽ ᱚᱦᱚ ᱟᱨ ᱚ ᱢᱤᱫ ᱥᱟᱶ ᱛᱮᱵᱚ ᱟᱲᱟᱝᱟ, ᱛᱚᱵᱮ ᱡᱟᱹᱱᱤᱡ ᱛᱷᱚ ᱦᱩᱭᱩᱜᱼᱟ᱾ ᱪᱮᱫ ᱦᱩᱭᱩᱜᱼᱟ? ᱛᱷᱚ᱾ ᱴᱷᱤᱠ ᱜᱮᱭᱟ? ᱚᱱᱠᱟᱜᱮ ᱱᱚᱣᱟ ᱫᱚ ᱫᱚ᱾ ᱫᱚ ᱫᱚ ᱪᱮᱫ ᱞᱮᱠᱟ? ᱫᱟ, ᱫᱟ, ᱦᱟᱞᱚᱛ ᱚ᱾ ᱛᱟᱦᱞᱮ ᱢᱤᱫ ᱥᱟᱶ ᱛᱮᱵᱚᱱ ᱩᱪᱪᱟᱨᱚᱱ ᱞᱮᱠᱷᱟᱡ ᱚᱱᱟ ᱫᱚ ᱫᱚ ᱩᱪᱪᱟᱨᱚᱱᱚᱜ ᱠᱟᱱᱟ᱾ ᱴᱷᱤᱠ ᱜᱮᱭᱟ? ᱚᱱᱟ ᱫᱚ ᱫᱚ ᱩᱪᱪᱟᱨᱚᱱᱚᱜ ᱠᱟᱱᱟ᱾ ᱚᱱᱟ ᱫᱚ ᱫᱷᱚ᱾ ᱪᱮᱫ ᱚᱱᱟ ᱫᱚ? ᱫᱷᱚ᱾ ᱫᱚ ᱦᱟᱞᱚᱛ ᱚ᱾ ᱚᱦᱚ ᱡᱳᱜᱽ ᱚ, ᱢᱤᱫ ᱥᱟᱶ ᱛᱮᱵᱚ ᱩᱪᱪᱟᱨᱚᱱ ᱯᱩᱨᱟᱹᱣ ᱞᱮᱠᱷᱟᱱ ᱚᱱᱟ ᱫᱚ ᱫᱷᱟ ᱦᱩᱭᱩᱜᱼᱟ᱾ ᱫᱷᱟ, ᱫᱷᱟ, ᱫᱷᱟ᱾ ᱪᱮᱫ ᱞᱮᱠᱟ? ᱚᱱᱟ, ᱴᱷᱤᱠ ᱜᱮᱭᱟ᱾ ᱫᱷᱟ, ᱟᱨ ᱱᱚᱣᱟ ᱫᱚ ᱱᱚ᱾ ᱟᱫᱚ ᱫᱚᱱᱛᱚ ᱱᱚ ᱟᱨ ᱞᱚ ᱚ᱾ ᱱᱚᱣᱟ ᱫᱚ ᱚ, ᱱᱚ ᱦᱩᱭᱱᱟ, ᱴᱷᱤᱠ ᱜᱮᱭᱟ᱾ ᱱᱟ, ᱩᱪᱪᱟᱨᱚᱱᱚᱜ ᱠᱟᱱᱟ ᱥᱮ? ᱱᱚ, ᱢᱩᱪᱟᱹᱫ ᱨᱮ ᱚ ᱟᱲᱟᱝ ᱠᱟᱱᱟ, ᱴᱷᱤᱠ ᱜᱮᱭᱟ᱾ ᱛᱟᱨᱯᱚᱨ ᱱᱚᱣᱟ ᱫᱚ ᱯᱚ ᱟᱨ ᱚ ᱠᱟᱱᱟ, ᱴᱷᱤᱠ ᱜᱮᱭᱟ᱾ ᱥᱟᱱᱛᱟᱲᱤ ᱛᱮ ᱯᱚ ᱫᱚ ᱱᱚᱝᱠᱟ, ᱛᱟᱦᱞᱮ ᱯᱚ ᱫᱚ ᱪᱮᱫ ᱞᱮᱠᱟ ᱠᱚ ᱩᱪᱪᱟᱨᱚᱱ ᱫᱟ? ᱯᱚ, ᱦᱟᱞᱚᱛ, ᱚ, ᱱᱚᱣᱟ ᱠᱤᱱ ᱵᱟᱱᱟᱨ ᱚ ᱟᱲᱟᱝ ᱢᱮᱥᱟ ᱞᱮᱠᱷᱟᱡ, ᱥᱮ ᱩᱪᱪᱟᱨᱚᱱ ᱞᱮᱠᱷᱟᱡ, ᱚᱱᱟ ᱫᱚ ᱯᱚ ᱦᱩᱭᱩᱜᱼᱟ, ᱴᱷᱤᱠ ᱜᱮᱭᱟ᱾ ᱱᱚᱣᱟ ᱫᱚ ᱯᱚ ᱦᱩᱭᱱᱟ, ᱥᱟᱱᱛᱟᱲᱤ ᱯᱚ ᱫᱚ ᱱᱚᱝᱠᱟ, ᱫᱮᱵᱽᱱᱟᱜᱚᱨᱤ ᱯᱚ ᱫᱚ ᱱᱚᱝᱠᱟ᱾ ᱱᱤᱭᱟᱹ ᱫᱚ ᱯᱷᱚ, ᱪᱮᱫ ᱞᱮᱠᱟ? ᱯᱷᱚ, ᱯᱚ, ᱚᱦᱚ, ᱟᱨ ᱱᱚᱣᱟ ᱫᱚ ᱚ ᱩᱪᱪᱟᱨᱚᱱᱚᱜ ᱠᱟᱱᱟ, ᱴᱷᱤᱠ ᱜᱮᱭᱟ᱾ ᱱᱚᱣᱟ ᱫᱚ ᱱᱚᱣᱟ ᱠᱟᱱᱟ, ᱫᱚ ᱯᱷᱚ, ᱛᱟᱦᱞᱮ ᱯᱷᱚ, ᱱᱚᱣᱟ ᱫᱚ ᱯᱷᱚ, ᱴᱷᱤᱠ ᱜᱮᱭᱟ᱾ ᱱᱚᱣᱟ ᱫᱚ ᱯᱷᱚ ᱩᱪᱪᱟᱨᱚᱱᱚᱜ ᱠᱟᱱᱟ᱾ ᱟᱫᱚ ᱯᱷᱚ, ᱥᱟᱱᱛᱟᱲᱤ ᱯᱷᱚ ᱫᱚ ᱱᱚᱝᱠᱟ᱾ ᱟᱫᱚ ᱵᱚ, ᱵᱚ ᱫᱚ ᱪᱮᱫ ᱞᱮᱠᱟ? ᱵᱚ, ᱚᱱᱟ ᱫᱚ ᱵᱚ, ᱚᱱᱟ ᱫᱚ ᱚ, ᱴᱷᱤᱠ ᱜᱮᱭᱟ᱾ ᱱᱚᱣᱟ ᱫᱚ ᱵᱟᱱᱟᱨ ᱠᱤᱱ ᱟᱲᱟᱝ ᱢᱮᱥᱟ ᱞᱮᱠᱷᱟᱱ ᱚᱱᱟ ᱫᱚ ᱵᱚ ᱦᱩᱭᱩᱜᱼᱟ᱾ ᱪᱮᱫ ᱠᱟᱱᱟ? ᱵᱚ᱾ ᱚᱱᱟ ᱫᱚ ᱵᱷᱚ᱾ ᱪᱮᱫ ᱠᱟᱱᱟ? ᱚᱱᱟ ᱫᱚ ᱵᱚ ᱟᱨ ᱚᱦᱚ, ᱢᱟᱱᱮ ᱦᱚᱸᱜᱼᱚ ᱱᱟ ᱚ, ᱦᱚ ᱟᱨ ᱚ, ᱚᱱᱟ ᱯᱮᱱᱮ ᱚ ᱟᱲᱟᱝ ᱢᱮᱥᱟ ᱞᱮᱠᱷᱟᱡ ᱪᱮᱫ ᱦᱩᱭᱩᱜ ᱠᱟᱱᱟ? ᱯᱷᱚ ᱦᱩᱭᱩᱜ ᱠᱟᱱᱟ᱾ ᱯᱷᱚ, ᱯᱷᱚ ᱦᱩᱭᱩᱜ ᱠᱟᱱᱟ᱾ ᱴᱷᱤᱠ ᱜᱮᱭᱟ᱾ ᱟᱨ ᱚᱱᱟ ᱫᱚ ᱢᱚ, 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 ᱦᱟᱞᱚᱛ, ᱚ, ᱚᱱᱟ ᱠᱤᱱ ᱵᱟᱱᱟᱨ ᱟᱲᱟᱝ ᱯᱩᱨᱟᱹᱣ ᱞᱮᱠᱷᱟᱱ ᱢᱚ ᱦᱩᱭᱩᱜ ᱠᱟᱱᱟ᱾ ᱪᱮᱫ? ᱢᱚ᱾ ᱴᱷᱤᱠ ᱜᱮᱭᱟ, ᱢᱚ᱾ ᱟᱪᱪᱷᱟ, ᱱᱚᱣᱟ ᱫᱚ ᱡᱟ ᱠᱟᱱᱟ᱾ ᱛᱟᱹᱥ ᱛᱮ ᱡᱟ᱾ ᱛᱟᱦᱞᱮ ᱡᱟ, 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 ᱦᱟᱞᱚᱛ ᱟ, ᱱᱚᱣᱟ ᱟᱲᱟᱝ ᱯᱩᱨᱟᱹ ᱵᱚ ᱟᱲᱟᱝ ᱠᱷᱟᱡ ᱪᱮᱫ ᱦᱩᱭᱩᱜ ᱠᱟᱱᱟ? ᱱᱚᱣᱟ ᱫᱚ ᱡᱟ, ᱴᱷᱤᱠ ᱜᱮᱭᱟ᱾ ᱱᱚᱣᱟ ᱫᱚ ᱡᱟ᱾ ᱪᱮᱫ ᱠᱟᱱᱟ ᱚᱱᱟ ᱫᱚ? ᱡᱟ ᱠᱟᱱᱟ᱾ ᱱᱚᱣᱟ ᱫᱚ ᱡᱟ᱾ ᱴᱷᱤᱠ ᱜᱮᱭᱟ? ᱱᱚᱣᱟ ᱫᱚ ᱡᱟ ᱠᱟᱱᱟ᱾ ᱱᱚᱣᱟ ᱫᱚ ᱨᱟ᱾ ᱨᱚ ᱫᱚ ᱧᱮᱞᱟ ᱥᱟᱱᱛᱟᱲᱤ ᱛᱮ ᱨᱚ᱾ ᱨᱟ, ᱨᱟ, ᱨᱚ ᱦᱟᱞᱚᱛ ᱚ᱾ ᱟᱲᱟᱝ ᱢᱤᱫ ᱥᱟᱶ ᱛᱮᱵᱚ ᱟᱲᱟᱝ ᱯᱩᱨᱟᱹᱣ ᱞᱮᱠᱷᱟᱱ ᱪᱮᱫ ᱦᱩᱭᱩᱜ ᱠᱟᱱᱟ? ᱨᱚ ᱦᱩᱭᱩᱜ ᱠᱟᱱᱟ᱾ ᱴᱷᱤᱠ ᱜᱮᱭᱟ? ᱚᱱᱠᱟᱜᱮ ᱞᱟ, ᱞᱟ ᱦᱟᱞᱚᱛ ᱚ, ᱵᱟᱱᱟᱨ ᱵᱚᱱ ᱟᱲᱟᱝ ᱯᱩᱨᱟᱹᱣ ᱞᱮᱠᱷᱟᱱ, ᱢᱤᱫ ᱥᱟᱶ ᱛᱮᱵᱚᱱ ᱟᱲᱟᱝ ᱞᱮᱠᱷᱟᱱ ᱚᱱᱟ ᱫᱚ ᱞᱚ ᱦᱩᱭᱩᱜ ᱠᱟᱱᱟ᱾ ᱴᱷᱤᱠ ᱜᱮᱭᱟ? ᱚᱱᱠᱟᱜᱮ ᱵᱟ, ᱵᱚ, ᱚ, ᱚᱱᱟ ᱫᱚ ᱦᱟᱞᱚᱛ᱾ ᱛᱟᱦᱞᱮ ᱪᱮᱫ ᱠᱟᱱᱟ? ᱚᱱᱟ ᱫᱚ ᱵᱚ ᱩᱪᱪᱟᱨᱚᱱᱚᱜ ᱠᱟᱱᱟ᱾ ᱴᱷᱤᱠ ᱜᱮᱭᱟ? ᱢᱤᱫ ᱥᱟᱶ ᱛᱮᱵᱚᱱ ᱟᱲᱟᱝ ᱯᱩᱨᱟᱹᱣ ᱞᱮᱠᱷᱟᱡ ᱚᱱᱟ ᱫᱚ ᱥᱚ᱾ ᱴᱷᱤᱠ ᱜᱮᱭᱟ? ᱥᱚ᱾ ᱟᱫᱚ ᱛᱟᱞᱚᱵᱽᱭᱚ ᱥᱚ᱾ ᱴᱷᱤᱠ ᱜᱮᱭᱟ? ᱥᱟ, ᱦᱮᱸ, ᱥᱟ ᱦᱟᱞᱚᱛ ᱚ, ᱚᱱᱟ ᱫᱚ ᱥᱚ ᱦᱩᱭᱩᱜ ᱠᱟᱱᱟ᱾ ᱴᱷᱤᱠ ᱜᱮᱭᱟ? ᱱᱚᱣᱟ ᱦᱚᱸ ᱥᱚ ᱴᱷᱤᱠ ᱚᱱᱠᱟ ᱜᱮ, ᱱᱚᱣᱟ ᱦᱚᱸ ᱚᱱᱠᱟ ᱜᱮ, ᱦᱟᱱᱟ ᱥᱚ ᱞᱮᱠᱟ ᱜᱮ, ᱱᱚᱣᱟ ᱚᱱᱟ ᱥᱚ ᱞᱮᱠᱟ ᱜᱮ᱾ ᱚᱱᱟ ᱫᱚ ᱦᱟ, ᱦᱟ ᱦᱟᱞᱚᱛ ᱚ, ᱛᱟᱦᱞᱮ ᱪᱮᱫ ᱮᱱᱟ? ᱦᱚ ᱦᱩᱭᱩᱜ ᱠᱟᱱᱟ᱾ ᱟᱫᱚ ᱦᱚ ᱦᱩᱭᱩᱜ ᱠᱟᱱᱟ᱾ ᱲᱚ, ᱲᱚ, ᱚᱱᱟ ᱫᱚ ᱮᱲ ᱦᱟᱞᱚᱛ ᱚ᱾ ᱪᱮᱫ ᱦᱩᱭᱩᱜ ᱠᱟᱱᱟ? ᱲᱚ ᱦᱩᱭᱩᱜ ᱠᱟᱱᱟ᱾ ᱲᱚ᱾ ᱴᱷᱤᱠ ᱜᱮᱭᱟ? ᱟᱫᱚ ᱲᱚ ᱠᱟᱱᱟ᱾ ᱚᱱᱟ ᱲᱚ᱾ ᱟᱫᱚ ᱪᱮᱫ? ᱲᱚ᱾ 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 ᱚᱦᱚ᱾ ᱟᱨ ᱚ᱾ ᱚᱱᱟ ᱯᱮᱱᱮ ᱵᱚ ᱩᱪᱪᱟᱨᱚᱱ ᱥᱟᱛᱮ ᱩᱪᱪᱟᱨᱚᱱ ᱞᱮᱠᱷᱟᱱ ᱪᱮᱫ ᱦᱩᱭᱩᱜ ᱠᱟᱱᱟ? ᱚᱱᱟ ᱫᱚ ᱲᱚᱦᱚ᱾ ᱲᱚᱦᱚ ᱦᱩᱭᱱᱟ᱾ ᱴᱷᱤᱠ ᱜᱮᱭᱟ? ᱟᱫᱚ ᱭᱟ, ᱟᱫᱚ ᱭᱟ, ᱭᱟ, ᱤᱭᱟᱹ, ᱱᱚᱣᱟ ᱫᱚ ᱤᱭᱟᱹ ᱠᱟᱱᱟ, ᱥᱟᱱᱛᱟᱞᱤ ᱛᱮ ᱤᱭᱟᱹ ᱫᱚ ᱱᱚᱝᱠᱟ, ᱴᱷᱤᱠ ᱜᱮᱭᱟ? ᱱᱚᱣᱟ ᱫᱚ ᱫᱚᱥᱛᱚ ᱤᱭᱟᱹ, ᱴᱷᱤᱠ ᱜᱮᱭᱟ? ᱱᱚᱣᱟ ᱫᱚ ᱠᱷᱚᱱᱰᱚᱛᱛᱚ, ᱱᱚᱣᱟ ᱫᱚ ᱚᱦᱚᱜ ᱱᱚᱝᱠᱟ, ᱟᱨ ᱱᱚᱣᱟ ᱫᱚ ᱪᱚᱱᱫᱚ ᱵᱤᱱᱫᱩ, ᱟᱨ ᱡᱟᱦᱟᱸ ᱫᱚ ᱢᱩ ᱴᱩᱸᱰᱟᱹ ᱵᱚ ᱢᱮᱛᱟᱜ ᱠᱟᱱᱟ, ᱢᱩ ᱴᱩᱸᱰᱟᱹ, ᱴᱷᱤᱠ ᱜᱮᱭᱟ? ᱱᱚᱣᱟ ᱫᱚ ᱥᱟᱱᱛᱟᱲᱤ ᱛᱮᱫᱚ ᱢᱩ ᱴᱩᱸᱰᱟᱹ, ᱚᱱᱟ ᱫᱚ ᱚᱦᱚᱜ, ᱚᱦᱚᱜ, ᱚᱱᱟ ᱫᱚ ᱠᱷᱚᱱᱰᱚᱛᱛᱚ ᱫᱚ, ᱴᱷᱤᱠ ᱜᱮᱭᱟ? ᱛᱚ ᱛᱮᱦᱮᱧᱟᱜ ᱵᱷᱤᱰᱤᱭᱳ ᱫᱚ ᱱᱚᱝᱠᱟ ᱛᱟᱦᱮᱸ ᱠᱟᱱᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱡᱟᱦᱟᱱᱟᱜ ᱠᱚ ᱵᱟᱰᱟᱭ ᱞᱟᱹᱜᱤᱫ ᱥᱟᱱᱟᱢ ᱵᱚ ᱠᱷᱟᱱ ᱠᱚᱢᱮᱱᱴ ᱠᱟᱛᱮ ᱱᱤᱦᱟᱹᱛ ᱵᱚ ᱵᱟᱰᱟᱭ ᱫᱟᱲᱮᱭᱟᱜᱼᱟ᱾ ᱴᱷᱤᱠ ᱜᱮᱭᱟ, ᱢᱟ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮᱵᱚ ᱡᱤᱨᱟᱹᱣᱟ᱾ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱢᱟ ᱥᱟᱱᱟᱢ ᱠᱚ ᱡᱚᱦᱟᱨ᱾